ᱡᱷᱟᱹᱴᱤ ᱯᱟᱹᱦᱲᱤ ᱥᱮ ᱡᱷᱟᱹᱱᱴᱤ ᱯᱟᱛᱟ ᱧᱩᱛᱩᱢ ᱛᱮ ᱟᱹᱰᱤ ᱥᱮᱫᱟᱭ ᱠᱷᱚᱱ ᱢᱤᱫ ᱯᱟᱛᱟ ᱦᱩᱭ ᱤᱫᱤᱜ ᱠᱟᱱ ᱛᱟᱦᱮᱸᱫ᱾ ᱱᱚᱣᱟ ᱡᱷᱟᱹᱱᱴᱤ ᱯᱟᱛᱟ ᱥᱤᱵᱮᱨ ᱜᱟᱡᱚᱱ ᱧᱩᱛᱩᱢ ᱛᱮ ᱡᱟᱦᱟᱸ ᱪᱷᱟᱹᱛᱤᱠ ᱠᱚᱣᱟᱜ ᱯᱟᱛᱟ ᱨᱮ ᱥᱟᱱᱛᱟᱲ ᱠᱚᱦᱚᱸ ᱠᱚ ᱨᱟᱹᱥᱠᱟᱹ ᱢᱮᱥᱟᱞᱮᱫ ᱛᱟᱦᱮᱸ ᱠᱟᱱᱟ᱾ ᱢᱮᱱᱠᱷᱟᱱ ᱵᱮᱵᱽᱥᱟ ᱵᱟᱹᱱᱤᱡᱽᱡᱚ ᱞᱟᱹᱜᱤᱫ ᱫᱚᱵᱚᱱ ᱦᱮᱡ ᱫᱟᱲᱮᱭᱟᱜᱼᱟ, ᱢᱮᱱᱠᱷᱟᱱ ᱦᱟᱺᱰᱤ ᱯᱟᱹᱣᱨᱟᱹ ᱵᱮᱵᱽᱥᱟ ᱞᱟᱹᱜᱤᱫ ᱫᱚ ᱢᱤᱫ ᱡᱟᱸᱜᱟ ᱦᱚᱸ ᱟᱞᱚᱵᱚᱱ ᱞᱟᱦᱟᱭ ᱢᱟ, ᱵᱟᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱭ ᱧᱮᱞ ᱥᱟᱦᱟᱣᱟ᱾ ᱟᱨ ᱥᱟᱶᱛᱟ ᱮᱵᱷᱮᱱ ᱦᱚᱸ ᱮᱱᱦᱤᱞᱳᱜ ᱱᱳᱴᱤᱥ ᱛᱟᱵᱚᱱᱟ, ᱥᱟᱹᱨᱤᱜᱮ ᱱᱚᱣᱟ ᱦᱮᱱᱰᱵᱤᱞ ᱥᱩᱢᱩᱝ ᱨᱮᱜᱮ ᱛᱟᱦᱮᱱᱟ ᱥᱮ ᱜᱨᱟᱣᱩᱱᱰ ᱡᱤᱨᱳ ᱨᱮᱦᱚᱸ ᱱᱚᱣᱟ ᱨᱮᱱᱟᱜ ᱯᱨᱚᱵᱷᱟᱵᱽ ᱵᱚᱱ ᱧᱮᱞ ᱧᱟᱢᱟ᱾ ᱛᱚ ᱥᱟᱱᱟᱢ ᱫᱤᱥᱚᱢ ᱦᱚᱲ ᱠᱚ ᱡᱚᱦᱟᱨ᱾ ᱛᱮᱦᱮᱧ ᱥᱟᱶᱛᱟ ᱮᱵᱷᱮᱱ ᱢᱮᱱᱟᱭᱟ ᱡᱟᱦᱟᱸ ᱫᱚ ᱳᱭᱮᱥᱴ ᱵᱮᱝᱜᱚᱞ ᱯᱚᱱᱚᱛ ᱨᱮᱱᱟᱜ ᱵᱟᱸᱠᱩᱲᱟ ᱡᱮᱞᱟ ᱪᱷᱟᱛᱱᱟ ᱛᱷᱟᱱᱟ ᱨᱮᱱᱟᱜ ᱜᱮ ᱢᱤᱫ ᱚᱱᱠᱟᱱᱟᱜ ᱡᱟᱱᱮ ᱢᱟᱱᱮ ᱴᱷᱟᱶ ᱠᱟᱱᱟ ᱥᱮ ᱥᱛᱷᱟᱱ ᱠᱟᱱᱟ, ᱡᱟᱦᱟᱸ ᱫᱚᱠᱚ ᱢᱮᱛᱟᱜ ᱠᱟᱱᱟ ᱡᱷᱟᱹᱴᱤ ᱯᱟᱹᱦᱲᱤ᱾ ᱛᱤᱱᱟᱹᱜ ᱡᱩᱜᱽ ᱡᱟᱯᱟᱜ ᱠᱷᱚᱱ ᱪᱚᱝ ᱡᱷᱟᱹᱴᱤ ᱯᱟᱹᱦᱲᱤ ᱥᱮ ᱡᱷᱟᱹᱱᱴᱤ ᱯᱟᱛᱟ ᱧᱩᱛᱩᱢ ᱛᱮ ᱟᱹᱰᱤ ᱥᱮᱫᱟᱭ ᱠᱷᱚᱱ ᱢᱤᱫ ᱯᱟᱛᱟ ᱦᱩᱭ ᱤᱫᱤᱜ ᱠᱟᱱ ᱛᱟᱦᱮᱸᱫ, ᱡᱟᱦᱟᱸ ᱫᱚ ᱵᱟᱝᱞᱟ ᱠᱮᱞᱮᱱᱰᱟᱨ ᱟᱫᱷᱟᱨ ᱛᱮ ᱵᱟᱹᱭᱥᱟᱹᱠᱷ ᱨᱮᱱᱟᱜ 26 ᱟᱨ 27 ᱡᱟᱣ ᱥᱮᱨᱢᱟ ᱞᱮᱠᱟᱜᱮ ᱱᱮᱥ ᱦᱚᱸ ᱦᱩᱭᱩᱜ ᱠᱟᱱᱟ᱾ ᱟᱨ ᱟᱹᱰᱤ ᱥᱮᱫᱟᱭ ᱠᱷᱚᱱ ᱜᱮ ᱱᱚᱣᱟ ᱯᱟᱛᱟ ᱦᱩᱭ ᱤᱫᱤᱜ ᱠᱟᱱᱟ, ᱡᱟᱦᱟᱸ ᱫᱚᱠᱚ ᱢᱮᱛᱟᱜ ᱠᱟᱱᱟ ᱡᱷᱟᱹᱱᱴᱤ ᱯᱟᱛᱟ᱾ ᱟᱹᱰᱤ ᱯᱚᱯᱩᱞᱟᱨ ᱯᱟᱛᱟ ᱠᱟᱱᱟ᱾ ᱨᱮᱞ ᱥᱴᱮᱥᱚᱱ ᱱᱚᱰᱮ ᱵᱚᱱ ᱧᱮᱞᱮᱜᱼᱟ, ᱠᱮᱢᱮᱨᱟ ᱯᱟᱨᱥᱮᱱ ᱛᱷᱚᱲᱟ ᱤᱧ ᱢᱮᱛᱟᱭᱟ ᱥᱴᱮᱥᱚᱱ ᱥᱮᱫ᱾ ᱱᱚᱜᱼᱚᱭ ᱱᱚᱛᱮ ᱵᱚᱱ ᱧᱮᱞᱮᱜᱼᱟ, ᱱᱚᱣᱟ ᱫᱚ ᱦᱩᱭᱩᱜ ᱠᱟᱱᱟ ᱡᱷᱟᱹᱴᱤ ᱯᱟᱦᱟᱲᱤ ᱨᱮᱞᱣᱮ ᱥᱴᱮᱥᱚᱱ᱾ ᱡᱷᱟᱹᱱᱴᱤ ᱨᱮᱞᱣᱮ ᱥᱴᱮᱥᱚᱱ ᱥᱮ ᱡᱷᱟᱹᱴᱤ ᱯᱟᱦᱟᱲᱤ ᱨᱮᱞᱣᱮ ᱥᱴᱮᱥᱚᱱ ᱠᱟᱱᱟ᱾ ᱨᱮᱞᱣᱮ ᱥᱴᱮᱥᱚᱱ ᱨᱮᱱᱟᱜ ᱟᱲᱮ ᱨᱮᱜᱮ ᱡᱟᱦᱟᱸ ᱱᱚᱣᱟ ᱡᱟᱭᱜᱟ ᱵᱚᱱ ᱧᱮᱞ ᱧᱟᱢᱮᱜᱼᱟ, ᱥᱟᱶᱛᱟ ᱮᱵᱷᱮᱱ ᱱᱤᱛᱚᱜ ᱢᱮᱱᱟᱭᱟ ᱦᱟᱸᱜ ᱢᱟᱛᱠᱚᱢ ᱫᱟᱨᱮ ᱨᱮᱱᱟᱜ ᱜᱚᱢᱦᱮᱲ ᱩᱢᱩᱞ ᱨᱮ᱾ ᱟᱫᱚ ᱦᱚᱸᱜᱼᱚ ᱱᱟ ᱠᱚ ᱡᱟᱦᱟᱸ ᱡᱟᱭᱜᱟ ᱠᱟᱱᱟ, ᱱᱚᱣᱟ ᱫᱚ ᱨᱮᱞ ᱨᱮᱱᱟᱜ ᱞᱮᱱᱰ ᱠᱟᱱᱟ ᱥᱮ ᱨᱮᱞ ᱨᱮᱱᱟᱜ ᱡᱟᱭᱜᱟ ᱠᱟᱱᱟ᱾ ᱟᱨ ᱱᱚᱣᱟ ᱡᱷᱟᱹᱱᱴᱤ ᱯᱟᱛᱟ ᱨᱮᱱᱟᱜ ᱡᱟᱦᱟᱸ ᱯᱚᱨᱤᱥᱤᱢᱟ ᱠᱟᱱᱟ, ᱛᱤᱱ ᱢᱟᱨᱟᱝ ᱛᱮ ᱱᱚᱣᱟ ᱯᱟᱛᱟ ᱦᱩᱭᱩᱜᱼᱟ, ᱢᱮᱱ ᱜᱟᱱᱚᱜᱼᱟ ᱡᱮ 90% ᱡᱟᱭᱜᱟ ᱫᱚ ᱨᱮᱞ ᱨᱮᱱᱟᱜ ᱜᱮ ᱠᱟᱱᱟ᱾ ᱵᱟᱹᱠᱤ 10% ᱦᱚᱭᱛᱳ ᱮᱢᱱᱤ ᱦᱚᱲᱟᱜ ᱠᱟᱱᱟ, ᱥᱮ ᱦᱚᱭᱛᱳ ᱯᱟᱛᱟ ᱠᱚᱢᱤᱴᱤ ᱠᱚ ᱪᱮᱫ ᱞᱮᱠᱟᱣ ᱠᱟᱫᱟ, ᱢᱮᱱᱠᱷᱟᱱ ᱢᱮᱱ ᱜᱟᱱᱚᱜᱼᱟ ᱡᱩᱫᱤ ᱵᱚᱱ ᱢᱮᱱᱟ ᱡᱮ 80 ᱛᱷᱮᱠᱮ 90% ᱫᱚ ᱨᱮᱞ ᱨᱮᱱᱟᱜ ᱜᱮ ᱡᱟᱭᱜᱟ ᱠᱟᱱᱟ᱾ ᱟᱨ ᱚᱱᱟ ᱪᱮᱛᱟᱱ ᱨᱮᱜᱮ ᱥᱮᱫᱟᱭ ᱡᱩᱜᱽ ᱠᱷᱚᱡ ᱥᱮ ᱡᱩᱜᱽ ᱡᱟᱯᱟᱜ ᱠᱷᱚᱡ, ᱛᱤᱱᱟᱹᱜ ᱡᱩᱜᱽ ᱠᱷᱚᱡ ᱛᱚᱝ ᱡᱷᱟᱹᱱᱴᱤ ᱯᱟᱛᱟ ᱥᱮ ᱡᱷᱟᱹᱴᱤ ᱯᱟᱦᱟᱲᱤ ᱢᱮᱞᱟ ᱧᱩᱛᱩᱢ ᱛᱮ ᱱᱚᱣᱟ ᱯᱟᱛᱟ ᱦᱩᱭ ᱟᱹᱜᱩᱜ ᱠᱟᱱᱟ᱾ ᱢᱮᱱᱠᱷᱟᱱ ᱱᱚᱣᱟ ᱮᱞᱟᱠᱟ ᱨᱮᱱ ᱟᱹᱰᱤ ᱥᱟᱸᱜᱮ ᱦᱚᱲ ᱱᱚᱣᱟ ᱯᱟᱛᱟ ᱚᱲᱟᱜ ᱨᱮᱱᱟᱜ ᱯᱟᱛᱟ ᱞᱮᱠᱟ ᱠᱚ ᱩᱨᱩᱢᱟ ᱥᱮ ᱚᱲᱟᱜ ᱨᱮᱱᱟᱜ ᱯᱟᱛᱟ ᱞᱮᱠᱟ ᱠᱚ ᱢᱚᱱᱮᱭᱟ᱾ ᱱᱚᱰᱮ ᱟᱹᱰᱤ ᱥᱟᱸᱜᱮ ᱫᱚᱢᱮᱞ ᱫᱚᱢᱮᱞ ᱦᱚᱲ ᱠᱚ ᱦᱤᱡᱩᱜᱼᱟ᱾ ᱱᱚᱣᱟ ᱡᱷᱟᱹᱴᱤ ᱯᱟᱦᱟᱲᱤ ᱥᱴᱮᱥᱚᱱ ᱮᱢᱚᱱ ᱢᱤᱫᱴᱮᱱ ᱯᱚᱭᱮᱱᱴ ᱠᱟᱱᱟ, ᱡᱟᱦᱟᱸ ᱫᱚ ᱡᱷᱟᱹᱴᱤ ᱯᱟᱦᱟᱲᱤ ᱴᱩ ᱠᱷᱚᱲᱚᱜᱽᱯᱩᱨ ᱵᱷᱟᱭᱟ ᱦᱟᱣᱲᱟ ᱥᱟᱛᱨᱟᱜᱟᱪᱷᱤ ᱯᱩᱨᱟᱹ ᱱᱚᱣᱟ ᱛᱮᱠᱚ ᱦᱮᱡ ᱫᱟᱲᱮᱭᱟᱜᱼᱟ᱾ ᱟᱨ ᱦᱟᱱᱛᱮ ᱡᱩᱫᱤ ᱵᱚᱱ ᱢᱮᱱᱟ, ᱯᱩᱨᱩᱞᱤᱭᱟᱹ ᱥᱮᱱ ᱡᱩᱫᱤ ᱵᱚᱱ ᱢᱮᱱᱟ, ᱚᱱᱛᱮ ᱦᱚᱸ, ᱟᱨ ᱱᱚᱣᱟ ᱟᱥᱟᱱᱥᱳᱞ, ᱢᱮᱱ ᱜᱟᱱᱚᱜᱼᱟ ᱡᱟᱦᱟᱸ ᱫᱷᱟᱱᱵᱟᱫᱽ, ᱚᱱᱟ ᱠᱚᱨᱮᱱ ᱠᱚ ᱦᱚᱲ ᱠᱚ ᱦᱮᱡ ᱫᱟᱲᱮᱭᱟᱜᱼᱟ᱾ ᱟᱹᱰᱤ ᱢᱤᱫᱴᱮᱱ ᱡᱚᱝᱥᱮᱱ ᱯᱚᱭᱮᱱᱴ ᱠᱟᱱᱟ ᱟᱨ ᱵᱟᱥ ᱦᱚᱸ ᱮᱵᱮᱞᱮᱵᱮᱞ ᱱᱚᱰᱮ ᱢᱮᱱᱟᱜᱼᱟ᱾ ᱡᱟᱦᱟᱸ ᱞᱮᱠᱟᱛᱮ ᱱᱚᱰᱮ ᱟᱹᱰᱤ ᱥᱟᱸᱜᱮ ᱦᱚᱲ ᱠᱚ ᱦᱤᱡᱩᱜᱼᱟ ᱯᱟᱛᱟ ᱧᱮᱞ, ᱡᱟᱦᱟᱸ ᱫᱚ ᱵᱟᱹᱭᱥᱟᱹᱠᱷ ᱨᱮᱱᱟᱜ 26 ᱟᱨ 27᱾ ᱢᱮᱱᱠᱷᱟᱱ ᱱᱚᱣᱟ ᱡᱟᱦᱟᱸ ᱯᱟᱛᱟ ᱨᱮᱱᱟᱜ ᱡᱟᱦᱟᱸ ᱱᱟᱜᱟᱢ, ᱱᱚᱣᱟ ᱫᱚ ᱪᱷᱟᱹᱛᱤᱠ ᱠᱚᱣᱟᱜ ᱯᱟᱛᱟ ᱠᱟᱱᱟ, ᱢᱤᱫᱴᱮᱱ ᱥᱤᱵᱮᱨ ᱜᱟᱸᱡᱚᱱ, ᱦᱤᱱᱫᱩ ᱠᱚᱨᱮᱱ ᱡᱟᱦᱟᱸᱭ ᱢᱤᱫᱴᱮᱱ ᱫᱮᱵᱚᱛᱟ ᱠᱟᱱᱟᱭ ᱥᱮ ᱵᱚᱸᱜᱟ ᱠᱟᱱᱟᱭ ᱥᱤᱵ, ᱚᱱᱟ ᱥᱤᱵᱮᱨ ᱜᱟᱸᱡᱚᱱ ᱟᱫᱷᱟᱨ ᱛᱮᱜᱮ ᱱᱚᱣᱟ ᱯᱟᱛᱟ ᱦᱩᱭ ᱟᱹᱜᱩ ᱟᱠᱟᱱᱟ᱾ ᱟᱹᱰᱤᱜᱟᱱ ᱡᱟᱭᱜᱟ ᱨᱮᱵᱚᱱ ᱧᱮᱞ ᱟᱠᱟᱫᱼᱟ, ᱚᱱᱠᱟᱱ ᱯᱟᱛᱟ, ᱪᱷᱟᱹᱛᱤᱠ ᱠᱚᱣᱟᱜ ᱯᱟᱛᱟ ᱨᱮᱜᱮ ᱟᱵᱚᱣᱟᱜ ᱯᱟᱛᱟ ᱢᱮᱱ ᱛᱮᱜᱮ ᱡᱤᱞᱚᱜ ᱟᱵᱚᱱ, ᱦᱟᱹᱠᱩᱜ ᱟᱵᱚᱱ, ᱜᱚᱨᱚᱵᱽ ᱦᱚᱸᱵᱚᱱ ᱟᱹᱭᱠᱟᱹᱣᱟ᱾ ᱢᱮᱱᱠᱷᱟᱱ ᱟᱹᱰᱤᱜᱟᱱ ᱱᱚᱝᱠᱟᱱᱟᱜ ᱤᱛᱤᱦᱟᱥ ᱢᱮᱱᱟᱜᱼᱟ, ᱵᱷᱤᱛᱤᱨ ᱨᱮᱢ ᱯᱟᱸᱡᱟ ᱞᱮᱠᱷᱟᱱ ᱥᱟᱹᱨᱤᱜᱮ ᱟᱵᱚᱣᱟᱜ ᱯᱟᱛᱟ ᱫᱚ ᱵᱟᱝ ᱠᱟᱱᱟ᱾ ᱥᱴᱮᱥᱚᱱ ᱨᱮᱱᱟᱜ ᱟᱲᱮ ᱟᱲᱮ ᱛᱮ ᱱᱚᱣᱟ ᱵᱚᱱ ᱧᱮᱞᱮᱫᱼᱟ, ᱦᱟᱸᱰᱮ ᱱᱟᱰᱮ ᱠᱷᱩᱱᱴᱤ ᱠᱚ ᱵᱤᱫ ᱟᱠᱟᱫᱼᱟ᱾ ᱠᱮᱢᱮᱨᱟ ᱯᱟᱨᱥᱚᱱ ᱛᱷᱚᱲᱟ ᱤᱧ ᱱᱳᱴᱤᱥ ᱤᱧ ᱢᱮᱛᱟᱭᱟ, ᱱᱚᱜᱼᱚᱭ ᱵᱚᱱ ᱧᱮᱞᱮᱫᱼᱟ ᱠᱷᱩᱱᱴᱤ ᱠᱚ ᱵᱤᱫ ᱟᱠᱟᱫᱼᱟ᱾ ᱱᱚᱛᱮ ᱛᱟᱭᱱᱚᱢ ᱯᱟᱥᱴᱟ ᱦᱚᱸ ᱡᱟᱦᱟᱸ ᱵᱚᱱ ᱧᱮᱞᱮᱫᱼᱟ ᱦᱮᱸᱥᱟᱜ ᱫᱟᱨᱮ ᱢᱮᱱᱟᱜᱼᱟ᱾ ᱛᱟᱭᱱᱚᱢ ᱯᱟᱥᱴᱟ ᱦᱚᱸ ᱱᱚᱛᱮ ᱵᱚᱱ ᱧᱮᱞᱮᱫᱼᱟ ᱦᱮᱸᱥᱟᱜ ᱫᱟᱨᱮ ᱢᱮᱱᱟᱜᱼᱟ᱾ ᱱᱚᱣᱟ ᱠᱚᱨᱮ ᱦᱚᱸ ᱥᱴᱚᱞ ᱵᱩᱠᱤᱝ ᱫᱚ ᱪᱟᱞᱟᱜ ᱠᱟᱱ ᱜᱮᱭᱟ, ᱠᱟᱨᱚᱱ ᱪᱮᱫᱟᱜ ᱥᱮ ᱠᱷᱩᱱᱴᱤ ᱚᱞᱨᱮᱰᱤ ᱵᱤᱫ ᱢᱮᱱᱟᱜᱼᱟ᱾ ᱥᱮᱫᱟᱭ ᱡᱩᱜᱽ ᱡᱟᱯᱟᱜ ᱠᱷᱚᱱ ᱡᱟᱦᱟᱸ ᱯᱟᱛᱟ ᱵᱚᱱ ᱟᱸᱡᱚᱢ ᱟᱹᱜᱩ ᱟᱠᱟᱫᱼᱟ, ᱥᱟᱱᱟᱢ ᱫᱤᱥᱚᱢ ᱦᱚᱲ ᱵᱚᱱ ᱵᱟᱲᱟᱭ ᱠᱟᱜ ᱢᱟ, ᱱᱚᱣᱟ ᱫᱚ ᱥᱟᱱᱛᱟᱲ ᱠᱚᱠᱚ ᱵᱚᱸᱜᱟ ᱵᱩᱨᱩᱜ ᱠᱟᱱᱟ ᱟᱨ ᱱᱚᱣᱟ ᱯᱟᱛᱟ ᱢᱟᱱᱟᱜ ᱠᱟᱱᱟ, ᱚᱱᱠᱟ ᱫᱚ ᱵᱟᱝ᱾ ᱥᱤᱵᱮᱨ ᱜᱟᱸᱡᱚᱱ ᱠᱟᱱᱟ, ᱱᱚᱣᱟ ᱨᱮ ᱟᱵᱚᱣᱟᱜ ᱥᱮ ᱟᱞᱮᱭᱟᱜ ᱯᱟᱛᱟ ᱢᱮᱱᱛᱮ ᱱᱚᱣᱟ ᱮᱞᱟᱠᱟ ᱨᱮᱱ ᱦᱚᱲ ᱠᱚ ᱢᱚᱱᱮᱭᱮᱫ ᱛᱟᱦᱮᱸᱫ᱾ ᱦᱟᱡᱟᱨ ᱦᱟᱡᱟᱨ ᱦᱚᱲ ᱠᱚ ᱦᱤᱡᱩᱜ ᱠᱟᱱ ᱛᱟᱦᱮᱸ ᱠᱟᱱᱟ ᱟᱨ ᱱᱚᱣᱟ ᱯᱟᱛᱟ ᱧᱩᱛᱩᱢ ᱛᱮ ᱪᱷᱟᱹᱛᱤᱠ ᱠᱚᱫᱚ ᱚᱱᱠᱟ ᱫᱚ ᱵᱟᱝ, ᱢᱮᱱᱠᱷᱟᱱ ᱥᱟᱱᱛᱟᱲ ᱠᱚᱜᱮ ᱱᱚᱣᱟ ᱮᱞᱟᱠᱟ ᱨᱮᱠᱚ ᱡᱟᱛᱨᱟᱭᱮᱫ ᱛᱟᱦᱮᱸ ᱠᱟᱱᱟ᱾ ᱢᱤᱫ ᱧᱤᱫᱟᱹ ᱥᱮ ᱧᱤᱫᱟᱹ ᱟᱸᱜᱟ ᱞᱮᱠᱟᱱ ᱡᱟᱛᱨᱟ ᱠᱚᱦᱚᱸ ᱦᱩᱭᱩᱜ ᱠᱟᱱ ᱛᱟᱦᱮᱸᱫ᱾ ᱟᱫᱚ ᱪᱮᱠᱟᱜ ᱠᱟᱱ ᱛᱟᱦᱮᱸ ᱠᱟᱱᱟ, ᱡᱚᱠᱷᱚᱱ ᱜᱮ ᱧᱩᱦᱩᱢᱚᱜᱼᱟ, ᱵᱮᱲᱟᱭ ᱦᱟᱹᱥᱩᱨᱚᱜᱼᱟ, ᱩᱱᱟᱹᱜ ᱠᱷᱟᱱ ᱜᱮ ᱫᱚᱢᱮᱞ ᱫᱚᱢᱮᱞ ᱦᱚᱲ ᱠᱚ ᱦᱤᱡᱩᱜᱼᱟ, ᱴᱨᱮᱱ ᱛᱮᱠᱚ ᱟᱬᱜᱚᱱᱟ, ᱵᱟᱥ ᱛᱮᱠᱚ ᱟᱬᱜᱚᱱᱟ ᱟᱨ ᱡᱟᱛᱨᱟ ᱧᱮᱞ ᱞᱟᱹᱜᱤᱫ ᱱᱚᱰᱮ ᱠᱚ ᱠᱩᱨᱩᱢᱩᱴᱩᱭᱟ᱾ ᱟᱨ ᱯᱚᱨᱮᱨ ᱫᱤᱱ ᱦᱚᱸ ᱧᱤᱫᱟᱹ ᱵᱮᱸᱜᱮᱫ ᱠᱟᱛᱮᱫ ᱟᱸᱜᱟᱵ ᱟᱸᱜᱟᱵ ᱱᱚᱣᱟ ᱥᱟᱹᱨᱫᱤ ᱥᱤᱛᱩᱝ ᱨᱮ, ᱵᱟᱲᱟᱭ ᱜᱮᱭᱟᱵᱚᱱ ᱛᱤᱱᱟᱹᱜ ᱥᱟᱹᱨᱫᱤ ᱥᱤᱛᱩᱝ ᱱᱚᱣᱟ ᱡᱷᱮᱸᱴ ᱵᱚᱸᱜᱟ ᱫᱤᱱ᱾ ᱢᱮᱱᱠᱷᱟᱱ ᱡᱟᱦᱟᱸ ᱤᱧ ᱠᱟᱛᱷᱟ ᱢᱮᱢᱮᱱ ᱥᱟᱱᱟᱧ ᱠᱟᱱᱟ, ᱥᱟᱱᱛᱟᱲ ᱠᱚ ᱟᱨ ᱟᱹᱫᱤᱵᱟᱹᱥᱤ ᱠᱚ ᱥᱟᱸᱜᱮ ᱠᱚ ᱦᱤᱡᱩᱜ ᱠᱟᱱ ᱛᱟᱦᱮᱸ ᱠᱟᱱᱟ ᱟᱨ ᱱᱚᱰᱮ ᱜᱚᱡ ᱜᱚᱯᱚᱡ, ᱫᱟᱞ ᱛᱟᱯᱟᱱ, ᱚᱱᱟ ᱥᱟᱶᱛᱮ ᱛᱤᱨᱞᱟᱹ ᱠᱚᱣᱟᱜ ᱱᱟᱦᱟᱪᱟᱨ ᱟᱹᱰᱤ ᱜᱟᱱ ᱜᱮ ᱦᱩᱭᱩᱜ ᱠᱟᱱ ᱛᱟᱦᱮᱸᱫ᱾ ᱟᱹᱰᱤ ᱜᱟᱱ ᱦᱚᱲᱟᱜ ᱡᱤᱣᱤ ᱱᱟᱥᱟᱣ ᱠᱟᱱᱟ ᱟᱹᱰᱤ ᱞᱟᱦᱟ ᱠᱷᱚᱡ ᱜᱮ᱾ ᱡᱟᱦᱟᱸ ᱠᱟᱨᱚᱱ ᱫᱚ ᱱᱚᱣᱟ ᱮᱞᱟᱠᱟ ᱨᱮᱱ ᱟᱹᱰᱤ ᱜᱟᱱ ᱦᱚᱲ ᱚᱲᱟᱜ ᱠᱚᱨᱮ ᱡᱟᱦᱟᱸ ᱥᱩᱠᱨᱤ ᱜᱩᱫᱽᱲᱤ ᱠᱚ ᱢᱮᱱᱟᱜᱼᱟ ᱥᱮ, ᱥᱩᱠᱨᱤ ᱠᱚᱦᱚᱸ ᱞᱟᱹᱴᱩ ᱞᱟᱹᱴᱩ ᱠᱟᱹᱥᱤ ᱠᱚᱠᱚ ᱫᱚᱦᱚ ᱠᱟᱠᱚ ᱠᱟᱱ ᱛᱟᱦᱮᱸ ᱠᱟᱱᱟ ᱡᱮ ᱡᱷᱟᱹᱱᱴᱤ ᱯᱟᱛᱟ ᱨᱤᱧ ᱜᱮᱫᱮᱭᱟ᱾ ᱟᱹᱰᱤ ᱜᱟᱱ ᱦᱚᱲ ᱦᱟᱺᱰᱤ ᱠᱚ ᱡᱟᱣᱟ ᱠᱟᱜ ᱠᱟᱱ ᱛᱟᱦᱮᱸᱱ ᱚᱲᱟᱜ ᱨᱮ ᱡᱮ ᱡᱷᱟᱹᱱᱴᱤ ᱯᱟᱛᱟ ᱨᱤᱧ ᱟᱹᱠᱷᱨᱤᱧᱟ᱾ ᱢᱮᱱᱠᱷᱟᱱ ᱱᱮᱥᱟᱜ ᱡᱟᱦᱟᱸ ᱨᱤᱯᱳᱨᱴ ᱠᱟᱱᱟ, ᱱᱚᱣᱟ ᱮᱞᱟᱠᱟ ᱨᱮ ᱡᱟᱦᱟᱸᱭ ᱠᱚᱵᱚᱱ ᱢᱚᱱᱮᱭᱮᱜᱼᱟ ᱥᱩᱠᱨᱤ ᱡᱤᱞᱤᱧ ᱟᱹᱠᱷᱨᱤᱧᱟ, ᱥᱮ ᱚᱸᱰᱮᱧ ᱡᱤᱞ ᱯᱤᱴᱷᱟᱹᱭᱟ, ᱥᱮ ᱡᱤᱞᱤᱧ ᱜᱷᱟᱱᱴᱟᱭᱟ, ᱱᱚᱣᱟ ᱠᱚᱫᱚ ᱡᱟᱹᱱᱤᱡ ᱵᱟᱝ ᱥᱮᱞᱚᱜᱼᱟ᱾ ᱠᱟᱨᱚᱱ ᱱᱚᱰᱮ ᱥᱟᱱᱛᱟᱲ ᱠᱚ ᱡᱟᱦᱟᱸ ᱞᱟᱹᱜᱤᱫ ᱵᱤᱥᱮᱥ ᱠᱟᱭᱛᱮ ᱠᱚ ᱦᱤᱡᱩᱜ ᱠᱟᱱ ᱛᱟᱦᱮᱸ ᱠᱟᱱᱟ, ᱦᱟᱺᱰᱤ ᱵᱷᱟᱹᱴᱤ ᱟᱨ ᱯᱟᱹᱣᱨᱟᱹ ᱟᱹᱠᱷᱨᱤᱧ ᱛᱟᱦᱮᱱ ᱠᱟᱱ ᱛᱟᱦᱮᱸ ᱠᱟᱱᱟ, ᱢᱟᱱᱮ ᱜᱮ ᱱᱚᱰᱮ ᱥᱩᱠᱨᱤ ᱡᱤᱞ ᱦᱚᱸ ᱵᱷᱟᱹᱡᱤᱜ ᱠᱟᱱ ᱛᱟᱦᱮᱸᱫ, ᱯᱳᱞᱴᱨᱤ ᱡᱤᱞ ᱦᱚᱸ ᱵᱷᱟᱹᱡᱤᱜ ᱠᱟᱱ ᱛᱟᱦᱮᱸᱫ ᱟᱨ ᱦᱟᱺᱰᱤ ᱯᱟᱹᱣᱨᱟᱹ ᱦᱚᱸ ᱟᱹᱠᱷᱨᱤᱧᱚᱜ ᱠᱟᱱ ᱛᱟᱦᱮᱸᱫ᱾ ᱢᱮᱱᱠᱷᱟᱱ ᱱᱮᱥ ᱫᱚ ᱚᱱᱟ ᱫᱚ ᱵᱟᱝ ᱦᱩᱭᱩᱜᱼᱟ᱾ ᱪᱮᱫᱟᱜ ᱥᱮ ᱡᱟᱦᱟᱸ ᱤᱧ ᱱᱳᱴᱤᱥ ᱤᱧ ᱴᱷᱮᱱ ᱢᱮᱱᱟᱜᱼᱟ, ᱱᱚᱰᱮ ᱠᱚ ᱥᱚᱫᱚᱨ ᱟᱠᱟᱫ ᱛᱟᱵᱚᱱᱟ ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱟᱦᱟᱸ ᱱᱚᱣᱟ ᱪᱷᱟᱛᱱᱟ ᱢᱩᱞᱩᱠ ᱠᱚᱢᱤᱴᱤ ᱯᱟᱦᱴᱟ ᱥᱮᱱ ᱠᱷᱚᱱ ᱢᱤᱫᱴᱮᱱ ᱦᱮᱱᱰᱵᱤᱞ ᱠᱚ ᱥᱚᱫᱚᱨ ᱟᱠᱟᱫᱼᱟ, ᱡᱟᱦᱟᱸᱧ ᱞᱟᱹᱭ ᱠᱮᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱷᱟᱛᱱᱟ ᱢᱩᱞᱩᱠ ᱠᱚᱢᱤᱴᱤ ᱯᱟᱦᱴᱟ ᱥᱮᱱ ᱠᱷᱚᱱ᱾ ᱱᱚᱣᱟ ᱯᱟᱛᱟ ᱨᱮᱱᱟᱜ ᱡᱟᱦᱟᱸ ᱠᱟᱨᱚᱱ ᱛᱮ ᱟᱹᱰᱤᱜᱟᱱ ᱦᱚᱲᱟᱜ ᱡᱤᱣᱤ ᱱᱟᱥᱟᱜ ᱠᱟᱱ ᱛᱟᱦᱮᱸ ᱠᱟᱱ, ᱢᱮᱱᱫᱚ ᱦᱟᱺᱰᱤ ᱯᱟᱹᱣᱨᱟᱹ ᱨᱮ ᱧᱩ ᱠᱟᱛᱮᱫ, ᱵᱩᱞ ᱠᱟᱛᱮᱫ, ᱛᱳᱦᱮᱞ ᱠᱟᱛᱮᱫ ᱦᱚᱲ ᱠᱚ ᱜᱩᱡᱩᱜ ᱠᱟᱱ ᱛᱟᱦᱮᱸ ᱠᱟᱱ, ᱡᱟᱦᱟᱸ ᱠᱟᱨᱚᱱ ᱛᱮ ᱱᱮᱥ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱷᱟᱛᱱᱟ ᱢᱩᱞᱩᱠ ᱠᱚᱢᱤᱴᱤ ᱯᱟᱦᱴᱟ ᱥᱮᱱ ᱠᱷᱚᱱ ᱠᱮᱴᱮᱡ ᱟᱨ ᱠᱚᱰᱨᱟ ᱯᱚᱫᱚᱠᱷᱮᱯ ᱠᱚ ᱦᱟᱛᱟᱣ ᱟᱠᱟᱫᱼᱟ ᱡᱮ ᱱᱚᱣᱟ ᱡᱷᱟᱹᱴᱤ ᱯᱟᱹᱦᱲᱤ ᱯᱟᱛᱟ ᱨᱮ ᱡᱮᱢᱚᱱ ᱚᱠᱚᱭ ᱦᱚᱸ ᱦᱟᱺᱰᱤ ᱯᱟᱹᱣᱨᱟᱹ ᱵᱟᱠᱚ ᱟᱹᱠᱷᱨᱤᱧ ᱢᱟ᱾ ᱵᱟᱲᱟᱭ ᱜᱮᱭᱟᱵᱚᱱ ᱥᱟᱱᱟᱢ ᱦᱚᱲ ᱜᱮ, ᱵᱟᱝ ᱵᱟᱲᱟᱭ ᱞᱮᱠᱟᱱᱟᱜ ᱠᱟᱛᱷᱟ ᱵᱟᱝ ᱠᱟᱱᱟ, ᱥᱟᱨᱪ ᱞᱮᱠᱷᱟᱡ ᱦᱚᱸᱵᱚᱱ ᱧᱟᱢ ᱜᱮᱭᱟ, ᱡᱟᱦᱟᱸ ᱫᱚ ᱵᱤᱥᱥᱚ ᱥᱟᱥᱛᱷᱚ ᱥᱚᱝᱥᱛᱷᱟᱣᱟᱜ ᱡᱟᱦᱟᱸ ᱛᱤᱱᱟᱹᱜ ᱥᱚᱢᱤᱠᱠᱷᱟ ᱠᱚ ᱧᱮᱞ ᱟᱠᱟᱱᱟ, ᱯᱨᱚᱛᱤ ᱵᱚᱪᱷᱚᱨ ᱞᱮᱠᱟ ᱡᱩᱫᱤ ᱵᱚᱱ ᱧᱮᱞᱟ, ᱯᱨᱟᱭ 30 ᱞᱚᱠᱠᱷᱚ ᱦᱚᱲ, 30 ᱞᱚᱠᱠᱷᱚ ᱦᱚᱲ ᱵᱤᱥᱥᱚ ᱥᱟᱥᱛᱷᱚ ᱥᱚᱝᱥᱛᱷᱟ ᱱᱩᱠᱩ ᱠᱚᱣᱟᱜ ᱥᱚᱢᱤᱠᱠᱷᱟ ᱨᱮ ᱵᱟᱲᱟᱭ ᱟᱠᱟᱱᱟ ᱥᱮ ᱱᱩᱠᱩ ᱠᱚᱣᱟᱜ ᱞᱮᱠᱷᱟ ᱡᱚᱠᱷᱟ ᱨᱮ ᱵᱟᱲᱟᱭ ᱟᱠᱟᱱᱟ ᱡᱮ ᱯᱨᱚᱛᱤ ᱵᱚᱪᱷᱚᱨ ᱜᱮ ᱯᱟᱨ ᱤᱭᱟᱨ 30 ᱞᱚᱠᱠᱷᱚ ᱦᱚᱲᱟᱜ ᱡᱤᱣᱤ ᱱᱟᱥᱟᱜ ᱠᱟᱱ ᱛᱟᱠᱚᱣᱟ ᱦᱟᱺᱰᱤ ᱯᱟᱹᱣᱨᱟᱹ ᱧᱩ ᱠᱟᱛᱮ᱾ ᱛᱚ ᱚᱱᱟ ᱥᱮᱫ ᱠᱚᱭᱚᱜ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱷᱟᱛᱱᱟ ᱢᱩᱞᱩᱠ ᱠᱚᱢᱤᱴᱤ ᱱᱩᱠᱩ ᱠᱚ ᱮᱞᱟᱱ ᱟᱠᱟᱫᱼᱟ ᱥᱮ ᱠᱚᱰᱨᱟ ᱠᱮᱴᱮᱡ ᱯᱚᱫᱚᱠᱷᱮᱯ ᱠᱚ ᱦᱟᱛᱟᱣ ᱟᱠᱟᱫᱼᱟ᱾ ᱱᱚᱣᱟ ᱡᱟᱦᱟᱸ ᱡᱷᱟᱹᱴᱤ ᱯᱟᱹᱦᱲᱤ ᱢᱮᱞᱟ ᱨᱮ ᱟᱹᱰᱤ ᱥᱟᱸᱜᱮ ᱦᱚᱲ ᱦᱟᱺᱰᱤ ᱟᱨ ᱯᱟᱹᱣᱨᱟᱹ ᱠᱚ ᱟᱹᱠᱷᱨᱤᱧᱮᱫ ᱛᱟᱦᱮᱸ ᱠᱟᱱ, ᱟᱹᱰᱤᱜᱟᱱ ᱦᱚᱲᱟᱜ ᱵᱮᱵᱽᱥᱟ ᱪᱟᱞᱟᱜ ᱠᱟᱱ ᱛᱟᱦᱮᱸ ᱠᱟᱱᱟ, ᱡᱟᱦᱟᱸᱭ ᱫᱚ ᱱᱟᱯᱟᱭ ᱱᱟᱯᱟᱭ ᱪᱩᱲᱤ ᱢᱟᱞᱟ, ᱦᱚᱨᱚᱜ ᱵᱟᱸᱫᱮ, ᱡᱚᱢᱟᱜ ᱞᱟᱹᱰᱩ, ᱟᱨᱟᱜ ᱯᱷᱤᱛᱟᱹ, ᱯᱩᱲ ᱢᱟᱞᱟ, ᱦᱳᱴᱮᱞ, ᱱᱚᱝᱠᱟᱱᱟᱜ ᱡᱟᱦᱟᱱᱟᱜ ᱠᱚᱠᱚ ᱟᱹᱠᱷᱨᱤᱧᱮᱫ ᱛᱟᱦᱮᱸ ᱠᱟᱱᱟ᱾ ᱱᱚᱣᱟ ᱠᱚᱢᱟ ᱵᱮᱥ ᱜᱮᱭᱟ, ᱢᱮᱱᱠᱷᱟᱱ ᱦᱟᱺᱰᱤ ᱯᱟᱹᱣᱨᱟᱹ ᱱᱮᱥᱟ ᱡᱟᱹᱛᱤᱭᱚ ᱡᱤᱱᱤᱥ ᱫᱚ ᱴᱳᱴᱟᱞ ᱜᱮ ᱥᱴᱨᱟᱭᱤᱠ ᱠᱚ ᱢᱟᱨᱟᱣ ᱟᱠᱟᱫᱼᱟ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱷᱟᱛᱱᱟ ᱢᱩᱞᱩᱠ ᱠᱚᱢᱤᱴᱤ, ᱡᱟᱦᱟᱸᱭ ᱫᱚ ᱠᱟᱱᱟ ᱠᱚ ᱱᱚᱱ ᱨᱮᱡᱤᱥᱴᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱠᱟᱨᱚᱱ ᱱᱚᱣᱟ ᱦᱮᱱᱰᱵᱤᱞ ᱨᱮ ᱧᱮᱞᱚᱜ ᱠᱟᱱᱟ ᱡᱮ ᱟᱠᱚᱣᱟᱜ ᱡᱟᱦᱟᱸ ᱨᱮᱡᱤᱥᱴᱟᱨ ᱡᱟᱦᱟᱸ ᱱᱟᱢᱵᱟᱨ ᱠᱚ, ᱱᱚᱣᱟ ᱠᱚᱫᱚ ᱵᱟᱹᱱᱩᱜᱼᱟ, ᱡᱮᱦᱮᱛᱩ ᱛᱟᱦᱚᱞᱮ ᱩᱱᱠᱩ ᱫᱚ ᱱᱚᱱ ᱨᱮᱡᱤᱥᱴᱟᱨ ᱠᱟᱱ ᱜᱮᱭᱟ ᱠᱚ᱾ ᱡᱟᱦᱟᱸ ᱱᱚᱣᱟ ᱡᱷᱟᱹᱴᱤ ᱯᱟᱹᱦᱲᱤ ᱯᱟᱛᱟ ᱱᱳᱴ ᱛᱚᱨᱟᱣ ᱟᱠᱟᱫᱼᱟ ᱠᱚ, ᱞᱟᱹᱭ ᱩᱛᱟᱹᱨ ᱟᱠᱟᱫᱼᱟ ᱠᱚ ᱡᱮ ᱱᱚᱰᱮ ᱡᱮᱢᱚᱱ ᱠᱳᱱᱳ ᱢᱟᱫᱚᱠ ᱡᱟᱹᱛᱤᱭᱚ ᱫᱨᱚᱵᱽᱵᱚ ᱥᱮ ᱱᱮᱥᱟ ᱦᱟᱺᱰᱤ ᱯᱟᱹᱣᱨᱟᱹ ᱵᱟᱝ ᱟᱹᱠᱷᱨᱤᱧᱚᱜ ᱢᱟ, ᱵᱟᱠᱷᱟᱱ ᱡᱟᱦᱟᱸᱭ ᱠᱚ ᱟᱹᱠᱷᱨᱤᱧᱟ ᱱᱩᱠᱩ ᱫᱚ ᱠᱤᱱᱛᱩ ᱨᱮᱰᱤ ᱠᱚ ᱛᱟᱦᱮᱱ ᱢᱟ ᱥᱮ ᱩᱱᱠᱩ ᱤᱫᱤ ᱠᱟᱛᱮᱫ ᱠᱮᱴᱮᱡ ᱠᱚᱰᱨᱟ ᱯᱚᱫᱚᱠᱷᱮᱯ ᱦᱟᱛᱟᱣ ᱦᱩᱭᱩᱜᱼᱟ᱾ ᱥᱮ ᱢᱟᱨᱟᱝ ᱥᱮ ᱢᱟᱨᱟᱝ ᱟᱱᱫᱳᱞᱚᱱ ᱨᱮᱠᱚ ᱞᱟᱦᱟᱜᱼᱟ᱾ ᱱᱚᱣᱟ ᱤᱫᱤ ᱠᱟᱛᱮ ᱥᱩᱫᱷᱩ ᱱᱚᱣᱟ ᱡᱷᱟᱹᱴᱤ ᱯᱟᱦᱟᱲᱤ ᱯᱟᱛᱟ ᱥᱩᱢᱩᱝ ᱫᱚ ᱵᱟᱝ, ᱱᱚᱰᱮ ᱠᱚ ᱱᱳᱴᱤᱥ ᱟᱠᱟᱫ ᱡᱟᱦᱟᱸ ᱛᱤᱱᱟᱹᱜ ᱟᱹᱫᱤᱵᱟᱹᱥᱤ ᱠᱚᱣᱟᱜ ᱟᱵᱚᱣᱟᱜ ᱴᱨᱟᱰᱤᱥᱚᱱᱟᱞ ᱡᱟᱦᱟᱸ ᱛᱤᱱᱟᱹᱜ ᱯᱟᱛᱟ ᱯᱚᱨᱚᱵᱽ ᱠᱚ ᱦᱩᱭᱩᱜ ᱛᱟᱵᱚᱱᱟ, ᱟᱵᱚᱣᱟᱜ ᱢᱮᱞᱟ ᱴᱷᱮᱞᱟ ᱥᱮ ᱯᱷᱩᱴᱵᱚᱞ ᱠᱷᱮᱞᱳᱰ ᱠᱚᱨᱮ ᱱᱚᱝᱠᱟ ᱟᱵᱚᱨᱮᱱ ᱛᱤᱨᱞᱟᱹ ᱠᱚ ᱥᱮ ᱜᱚᱜᱚ ᱛᱟᱠᱚ ᱵᱚᱱ ᱟᱹᱠᱷᱨᱤᱧ ᱦᱚᱪᱚ ᱠᱚᱣᱟ, ᱟᱨ ᱱᱚᱝᱠᱟ ᱵᱩᱞ ᱢᱟᱛᱟᱞ ᱠᱟᱛᱮ ᱟᱹᱰᱤᱜᱟᱱ ᱦᱚᱲ ᱠᱚ ᱫᱟᱞ ᱛᱟᱯᱟᱢᱚᱜᱼᱟ, ᱟᱹᱰᱤᱜᱟᱱ ᱦᱚᱲᱟᱜ ᱥᱚᱝᱥᱟᱨ ᱪᱷᱤᱱᱤᱢᱤᱱᱤᱜᱼᱟ, ᱟᱹᱰᱤᱜᱟᱱ ᱦᱚᱲ ᱠᱚ ᱜᱚᱡ ᱜᱚᱯᱚᱡᱚᱜᱼᱟ, ᱱᱚᱣᱟ ᱠᱚ ᱠᱷᱚᱱ ᱫᱚ ᱥᱟᱱᱛᱟᱲ ᱥᱟᱶᱛᱟ ᱵᱟᱧᱪᱟᱣ ᱦᱩᱭᱩᱜᱼᱟ᱾ ᱡᱟᱦᱟᱸ ᱠᱟᱨᱚᱱ ᱛᱮ ᱛᱮᱦᱮᱧ ᱱᱚᱣᱟ ᱡᱷᱟᱹᱴᱤ ᱯᱟᱦᱟᱲᱤ ᱢᱮᱞᱟ ᱨᱮ ᱡᱟᱦᱟᱸᱭ ᱥᱮᱫᱟᱭ ᱡᱩᱜᱽ ᱠᱷᱚᱱ ᱦᱟᱺᱰᱤ ᱟᱹᱠᱷᱨᱤᱧ ᱵᱚᱱ ᱢᱚᱱᱮ ᱞᱮᱫ, ᱱᱚᱣᱟ ᱠᱚᱫᱚ ᱟᱫᱚ ᱵᱟᱝ ᱟᱹᱠᱷᱨᱤᱧᱚᱜᱼᱟ, ᱵᱤᱥᱮᱥ ᱠᱟᱭᱛᱮ ᱦᱟᱺᱰᱤ ᱟᱨ ᱯᱟᱹᱣᱨᱟᱹ ᱫᱚ, ᱠᱟᱨᱚᱱ ᱢᱟᱛᱟᱞ ᱦᱚᱲ ᱜᱮᱛᱚ ᱱᱚᱣᱟ ᱠᱚ ᱢᱟᱠᱚ ᱧᱩᱭᱟ᱾ ᱢᱮᱱᱠᱷᱟᱱ ᱟᱵᱚᱣᱟᱜ ᱡᱮᱦᱮᱛᱩ ᱡᱤᱞ ᱯᱤᱴᱷᱟᱹ ᱟᱨ ᱡᱤᱞ ᱵᱷᱟᱹᱡᱤ, ᱱᱚᱣᱟ ᱠᱚᱫᱚ ᱵᱮᱥ ᱜᱮ ᱨᱮᱦᱚᱸ, ᱢᱮᱱᱠᱷᱟᱱ ᱱᱚᱣᱟ ᱮᱞᱟᱠᱟ ᱨᱮ ᱯᱟᱛᱟ ᱴᱟᱺᱰᱤ ᱨᱮ ᱡᱮᱢᱚᱱ ᱚᱱᱠᱟᱱᱟᱜ ᱡᱷᱟᱢᱮᱞᱟ ᱵᱟᱝ ᱦᱩᱭᱩᱜ, ᱡᱟᱦᱟᱸ ᱠᱟᱨᱚᱱ ᱛᱮ ᱦᱟᱺᱰᱤ ᱯᱟᱹᱣᱨᱟᱹ ᱫᱚ ᱴᱳᱴᱟᱞ ᱜᱮ ᱥᱴᱨᱟᱭᱤᱠ ᱠᱚ ᱢᱟᱨᱟᱣ ᱩᱛᱟᱹᱨ ᱟᱠᱟᱫᱼᱟ᱾ ᱛᱚ ᱱᱩᱠᱩ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱷᱟᱛᱱᱟ ᱢᱩᱞᱩᱠ ᱠᱚᱢᱤᱴᱤ ᱨᱮᱱ ᱡᱟᱦᱟᱸᱭ ᱜᱚᱢᱠᱮ ᱠᱚ ᱢᱮᱱᱟᱜ ᱠᱚᱣᱟ, ᱡᱟᱦᱟᱸᱭ ᱠᱚᱣᱟᱜ ᱧᱩᱛᱩᱢ ᱠᱚ ᱠᱷᱚᱫᱟᱣ ᱟᱠᱟᱫᱼᱟ ᱱᱚᱝᱠᱟ ᱟᱠᱚᱣᱟᱜ ᱦᱮᱱᱰᱵᱤᱞ ᱨᱮ, ᱡᱟᱦᱟᱸᱭ ᱫᱚ ᱢᱟᱱᱚᱛᱟᱱ ᱚᱥᱥᱤᱱᱤ ᱠᱩᱢᱟᱨ ᱦᱟᱸᱥᱫᱟ, ᱢᱩᱞᱩᱠ ᱯᱟᱨᱜᱟᱱᱟ, ᱱᱚᱰᱮ ᱡᱟᱦᱟᱸ ᱚᱞ ᱢᱮᱱᱟᱜᱼᱟ, ᱢᱟᱱᱚᱛᱟᱱ ᱢᱚᱦᱟᱫᱮᱵ ᱢᱩᱨᱢᱩ, ᱡᱚᱜᱚ ᱢᱩᱞᱩᱠ ᱯᱟᱨᱜᱟᱱᱟ, ᱢᱟᱱᱚᱛᱟᱱ ᱥᱤᱵᱱᱟᱛᱷ ᱢᱩᱨᱢᱩ, ᱡᱟᱦᱟᱸᱭ ᱫᱚ ᱯᱤᱲ ᱯᱟᱨᱜᱟᱱᱟ ᱪᱷᱟᱛᱱᱟ 1, ᱢᱟᱱᱚᱛᱟᱱ ᱦᱟᱨᱟᱫᱷᱚᱱ ᱴᱩᱰᱩ, ᱯᱤᱲ ᱯᱟᱨᱜᱟᱱᱟ ᱪᱷᱟᱛᱱᱟ 2, ᱢᱟᱱᱚᱛᱟᱱ ᱥᱩᱱᱤᱞ ᱵᱮᱥᱨᱟ, ᱯᱤᱲ ᱯᱟᱨᱜᱟᱱᱟ ᱜᱷᱳᱥᱮᱨ ᱜᱨᱟᱢ, ᱢᱟᱱᱚᱛᱟᱱ ᱥᱤᱵᱚ ᱯᱨᱚᱥᱟᱫᱽ ᱢᱩᱨᱢᱩ, ᱯᱤᱲ ᱯᱟᱨᱜᱟᱱᱟ ᱟᱰᱨᱟ, ᱢᱟᱱᱚᱛᱟᱱ ᱠᱨᱤᱥᱱᱚ ᱫᱟᱥ ᱠᱤᱥᱠᱩ, ᱯᱤᱲ ᱯᱟᱨᱜᱟᱱᱟ ᱡᱤᱰᱨᱟᱹ, ᱢᱟᱱᱚᱛᱟᱱ ᱪᱷᱳᱴᱳᱞᱟᱞ ᱴᱩᱰᱩ, ᱡᱟᱢᱛᱚᱲᱟ ᱯᱤᱲ ᱯᱟᱨᱜᱟᱱᱟ, ᱢᱟᱱᱚᱛᱟᱱ ᱚᱨᱚᱵᱤᱱᱫᱚ ᱦᱟᱸᱥᱫᱟ, ᱪᱤᱱᱟᱵᱟᱲᱤ ᱯᱤᱲ ᱯᱟᱨᱜᱟᱱᱟ, ᱢᱟᱱᱚᱛᱟᱱ ᱠᱨᱤᱥᱱᱚᱯᱚᱫᱚ ᱢᱩᱨᱢᱩ, ᱫᱷᱚᱵᱚᱱ ᱯᱤᱲ ᱯᱟᱨᱜᱟᱱᱟ, ᱢᱟᱱᱚᱛᱟᱱ ᱚᱱᱟᱛᱷ ᱢᱟᱱᱰᱤ, ᱥᱩᱥᱩᱱᱤᱭᱟ ᱯᱤᱲ ᱯᱟᱨᱜᱟᱱᱟ, ᱟᱨ ᱢᱩᱪᱟᱹᱫ ᱨᱮ ᱢᱟᱱᱚᱛᱟᱱ ᱱᱚᱱᱫᱚᱞᱟᱞ ᱥᱚᱨᱮᱱ, ᱛᱮᱜᱷᱚᱨᱤ ᱯᱤᱲ ᱯᱟᱨᱜᱟᱱᱟ᱾ ᱛᱚ ᱱᱩᱠᱩ 12 ᱜᱚᱴᱟᱝ 12 ᱦᱚᱲᱟᱜ ᱧᱩᱛᱩᱢ ᱱᱚᱰᱮ ᱢᱮᱱᱟᱜᱼᱟ᱾ ᱱᱩᱠᱩ ᱜᱚᱢᱠᱮ ᱠᱚ ᱥᱚᱫᱚᱨ ᱟᱠᱟᱫᱼᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱱ ᱨᱮᱡᱤᱥᱴᱟᱨ ᱠᱟᱱᱟ ᱠᱚ ᱱᱩᱠᱩ ᱫᱚ, ᱠᱟᱨᱚᱱ ᱨᱮᱡᱤᱥᱴᱟᱨ ᱱᱟᱢᱵᱟᱨ ᱵᱟᱹᱱᱩᱜᱼᱟ᱾ ᱪᱷᱟᱛᱱᱟ ᱢᱩᱞᱩᱠ ᱠᱚᱢᱤᱴᱤ ᱯᱟᱦᱴᱟ ᱥᱮᱱ ᱠᱷᱚᱱ ᱠᱮᱴᱮᱡ ᱟᱨ ᱠᱚᱰᱨᱟ ᱯᱚᱫᱚᱠᱷᱮᱯ ᱟᱜᱟᱢᱤ ᱡᱟᱦᱟᱸ ᱫᱟᱨᱟᱭ ᱠᱟᱱ 26 ᱟᱨ 27 ᱧᱩᱛᱩᱢ ᱛᱮ ᱡᱩᱜᱽ ᱡᱟᱯᱟᱜ ᱠᱷᱚᱱ ᱡᱟᱦᱟᱸ ᱡᱷᱟᱹᱱᱴᱤ ᱯᱟᱛᱟ ᱧᱩᱛᱩᱢ ᱛᱮᱵᱚᱱ ᱵᱟᱲᱟᱭ ᱟᱹᱜᱩ ᱟᱠᱟᱫ, ᱱᱚᱣᱟ ᱫᱚ ᱡᱟᱦᱟᱸᱭ ᱠᱚᱵᱚᱱ ᱢᱚᱱᱮᱭᱮᱫ ᱛᱟᱦᱮᱸ ᱠᱟᱱᱟ ᱡᱮ ᱦᱟᱺᱰᱤ ᱧᱩ ᱧᱩᱛᱩᱢ ᱛᱤᱧ ᱪᱟᱞᱟᱜᱼᱟ ᱥᱮ ᱯᱟᱹᱣᱨᱟᱹ ᱧᱩ ᱧᱩᱛᱩᱢ ᱛᱤᱧ ᱪᱟᱞᱟᱜᱼᱟ, ᱦᱟᱺᱰᱤ ᱦᱚᱸᱯᱮ ᱧᱟᱢᱟ, ᱯᱟᱹᱣᱨᱟᱹ ᱦᱚᱸᱯᱮ ᱧᱟᱢᱟ, ᱵᱟᱹᱠᱤ ᱡᱟᱦᱟᱸ ᱵᱮᱵᱽᱥᱟ ᱠᱚ ᱛᱟᱦᱮᱸ ᱠᱟᱱ ᱛᱟᱵᱚᱱᱟ ᱱᱟᱯᱟᱭᱟᱜ, ᱢᱮᱱᱫᱚ ᱡᱤᱞ ᱵᱷᱟᱹᱡᱤ ᱟᱨ ᱯᱤᱴᱷᱟᱹ ᱞᱟᱴᱷᱟ ᱟᱹᱠᱷᱨᱤᱧ, ᱱᱚᱣᱟ ᱠᱚᱦᱚᱸ ᱚᱱᱠᱟ ᱫᱚ ᱵᱟᱝ ᱥᱮᱞᱚᱜᱼᱟ᱾ ᱟᱨ ᱡᱟᱦᱟᱸᱭ ᱡᱩᱫᱤ ᱦᱟᱺᱰᱤ ᱯᱟᱹᱣᱨᱟᱹ ᱠᱚ ᱟᱹᱠᱷᱨᱤᱧ ᱜᱮᱭᱟ, ᱱᱩᱠᱩ ᱠᱚ ᱤᱫᱤ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱷᱤᱨ ᱫᱚ ᱵᱟᱭ ᱛᱟᱦᱮᱱᱟ ᱢᱮᱱᱛᱮ ᱵᱟᱲᱟᱭᱚᱜ ᱠᱟᱱᱟ ᱱᱚᱣᱟ ᱦᱮᱱᱰᱵᱤᱞ ᱥᱟᱠᱟᱢ ᱨᱮ᱾ ᱛᱚ ᱡᱟᱭᱦᱳᱠ, ᱫᱤᱥᱚᱢ ᱦᱚᱲ ᱠᱚ, ᱮᱱᱦᱤᱞᱳᱜ 26 ᱟᱨ 27 ᱛᱟᱹᱨᱤᱠᱷ ᱡᱟᱦᱟᱸᱴᱟᱜ ᱫᱤᱱ ᱨᱮᱜᱮ ᱥᱟᱶᱛᱟ ᱮᱵᱷᱮᱱ ᱯᱨᱮᱡᱮᱱᱴ ᱦᱚᱭᱛᱳᱭ ᱛᱟᱦᱮᱱᱟ, ᱥᱟᱹᱨᱤᱜᱮᱭ ᱧᱮᱞᱟ ᱜᱨᱟᱣᱩᱱᱰ ᱡᱤᱨᱳ ᱨᱤᱯᱳᱨᱴ, ᱱᱚᱣᱟ ᱡᱷᱟᱱᱴᱤ ᱯᱟᱛᱟ ᱨᱮ ᱦᱚᱲ ᱠᱚ ᱦᱤᱡᱩᱜ ᱠᱟᱱᱟ ᱥᱮ ᱵᱟᱝ, ᱪᱮᱫ ᱞᱮᱠᱟᱱ ᱦᱚᱲ ᱠᱚ ᱦᱤᱡᱩᱜ ᱠᱟᱱᱟ ᱟᱨ ᱦᱟᱺᱰᱤ ᱯᱟᱹᱣᱨᱟᱹ ᱟᱹᱠᱷᱨᱤᱧᱚᱜ ᱠᱟᱱᱟ ᱥᱮ ᱵᱟᱝ᱾ ᱡᱩᱫᱤ ᱟᱹᱠᱷᱨᱤᱧᱚᱜ ᱠᱟᱱᱟ, ᱛᱟᱦᱚᱞᱮ ᱠᱷᱟᱱ ᱜᱮᱵᱚᱱ ᱵᱩᱡᱽ ᱫᱟᱲᱮᱭᱟᱜᱼᱟ ᱡᱮ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱤᱱᱟᱹᱜ ᱠᱮᱴᱮᱡ ᱯᱚᱫᱚᱠᱷᱮᱯ ᱠᱚ ᱦᱟᱛᱟᱣ ᱫᱟᱲᱮ ᱠᱟᱣᱫᱟ᱾ ᱛᱚ ᱱᱚᱣᱟ ᱥᱟᱶᱛᱟ ᱮᱵᱷᱮᱱ ᱱᱳᱴᱤᱥ ᱠᱮᱜᱼᱟᱭ ᱡᱮ ᱱᱚᱣᱟ ᱫᱚ ᱦᱮᱱᱰᱵᱤᱞ ᱥᱩᱢᱩᱝ ᱨᱮᱜᱮ ᱥᱮ ᱥᱟᱹᱨᱤᱜᱮ ᱯᱟᱛᱟ ᱴᱟᱺᱰᱤ ᱨᱮᱦᱚᱸ ᱚᱱᱟ ᱯᱷᱩᱴᱮᱡᱽ ᱵᱚᱱ ᱧᱮᱞ ᱧᱟᱢᱟ ᱡᱮ ᱵᱟᱝ ᱟᱹᱠᱷᱨᱤᱧᱚᱜ ᱠᱟᱱᱟ᱾ ᱥᱟᱨᱦᱟᱣ ᱠᱚᱣᱟᱹᱧ, ᱟᱹᱰᱤᱜᱟᱱ ᱥᱚᱝᱜᱚᱴᱷᱚᱱ ᱢᱮᱱᱟᱜ ᱠᱚᱣᱟ ᱦᱟᱺᱰᱤ ᱯᱟᱹᱣᱨᱟᱹ ᱥᱟᱦᱟ ᱠᱟᱛᱮᱫ ᱥᱚᱢᱟᱡᱽ ᱞᱟᱦᱟ ᱨᱮᱱᱟᱜ ᱠᱚ ᱠᱩᱨᱩᱢᱩᱴᱩᱭᱮᱫᱼᱟ᱾ ᱱᱚᱰᱮ ᱡᱟᱦᱟᱸ ᱦᱟᱺᱰᱤ ᱯᱟᱹᱣᱨᱟᱹ ᱨᱮᱱᱟᱜ ᱟᱹᱠᱷᱨᱤᱧ ᱥᱮ ᱡᱟᱦᱟᱸ ᱧᱩ ᱠᱟᱛᱮᱫ ᱜᱩᱲᱫᱟᱹᱝ ᱠᱟᱛᱮᱫ ᱦᱚᱲ ᱠᱚ ᱜᱩᱡᱩᱜ ᱠᱟᱱ ᱛᱟᱦᱮᱸ ᱠᱟᱱᱟ, ᱱᱚᱣᱟ ᱥᱟᱹᱨᱫᱤ ᱥᱤᱛᱩᱝ ᱨᱮ ᱠᱷᱮᱭᱟᱢ ᱠᱟᱛᱮᱫ, ᱥᱮ ᱡᱟᱦᱟᱸ ᱡᱟᱛᱨᱟ ᱯᱟᱛᱟ ᱧᱮᱞ ᱠᱟᱛᱮᱫ ᱦᱚᱸ ᱟᱨᱚ ᱫᱚᱢᱮᱞ ᱫᱚᱢᱮᱞ ᱦᱚᱲ ᱦᱟᱺᱰᱤ ᱯᱟᱹᱣᱨᱟᱹ ᱧᱩ ᱠᱟᱛᱮᱫ ᱱᱚᱣᱟ ᱠᱚᱨᱮ ᱠᱚ ᱛᱟᱨᱟᱞ ᱵᱟᱥᱟᱞ ᱵᱟᱲᱟᱭ ᱠᱟᱱ ᱛᱟᱦᱮᱸ ᱠᱟᱱᱟ, ᱱᱚᱣᱟ ᱫᱚ ᱟᱫᱚ ᱵᱟᱝ ᱧᱮᱞ ᱧᱟᱢᱚᱜᱼᱟ᱾ ᱛᱚ ᱴᱷᱤᱠ ᱜᱮᱭᱟ, ᱢᱟ ᱥᱟᱶᱛᱟ ᱮᱵᱷᱮᱱ ᱱᱚᱣᱟ ᱜᱨᱟᱣᱩᱱᱰ ᱡᱤᱨᱳ ᱨᱤᱯᱳᱨᱴ ᱱᱚᱰᱮ ᱜᱮ ᱠᱮᱪᱮᱨᱮᱜᱼᱟ, ᱡᱟᱦᱟᱸ ᱫᱚ ᱳᱭᱮᱥᱴ ᱵᱮᱝᱜᱚᱞ ᱯᱚᱱᱚᱛ ᱵᱟᱸᱠᱩᱲᱟ ᱰᱤᱥᱴᱨᱤᱠᱴ ᱪᱷᱟᱛᱱᱟ ᱛᱷᱟᱱᱟ ᱨᱮᱱᱟᱜ ᱡᱷᱟᱹᱴᱤᱯᱟᱦᱟᱲᱤ ᱵᱟᱡᱟᱨ ᱡᱟᱯᱟᱜ ᱡᱷᱟᱹᱴᱤᱯᱟᱦᱟᱲᱤ ᱨᱮᱞᱣᱮ ᱥᱴᱮᱥᱚᱱ ᱫᱷᱟᱨᱮ ᱨᱮᱜᱮ ᱱᱚᱣᱟ ᱡᱷᱟᱹᱱᱴᱤ ᱯᱟᱛᱟ ᱥᱤᱵᱮᱨ ᱜᱟᱡᱚᱱ ᱧᱩᱛᱩᱢ ᱛᱮ ᱡᱟᱦᱟᱸ ᱪᱷᱟᱹᱛᱤᱠ ᱠᱚᱣᱟᱜ ᱯᱟᱛᱟ ᱨᱮ ᱥᱟᱱᱛᱟᱲ ᱠᱚᱦᱚᱸ ᱠᱚ ᱨᱟᱹᱥᱠᱟᱹ ᱢᱮᱥᱟᱞᱮᱫ ᱛᱟᱦᱮᱸ ᱠᱟᱱᱟ᱾ ᱢᱮᱱᱠᱷᱟᱱ ᱵᱮᱵᱽᱥᱟ ᱵᱟᱹᱱᱤᱡᱽᱡᱚ ᱞᱟᱹᱜᱤᱫ ᱫᱚᱵᱚᱱ ᱦᱮᱡ ᱫᱟᱲᱮᱭᱟᱜᱼᱟ, ᱢᱮᱱᱠᱷᱟᱱ ᱦᱟᱺᱰᱤ ᱯᱟᱹᱣᱨᱟᱹ ᱵᱮᱵᱽᱥᱟ ᱞᱟᱹᱜᱤᱫ ᱫᱚ ᱢᱤᱫ ᱡᱟᱸᱜᱟ ᱦᱚᱸ ᱟᱞᱚᱵᱚᱱ ᱞᱟᱦᱟᱭ ᱢᱟ, ᱵᱟᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱭ ᱧᱮᱞ ᱥᱟᱦᱟᱣᱟ᱾ ᱟᱨ ᱥᱟᱶᱛᱟ ᱮᱵᱷᱮᱱ ᱦᱚᱸ ᱮᱱᱦᱤᱞᱳᱜ ᱱᱳᱴᱤᱥ ᱛᱟᱵᱚᱱᱟ, ᱥᱟᱹᱨᱤᱜᱮ ᱱᱚᱣᱟ ᱦᱮᱱᱰᱵᱤᱞ ᱥᱩᱢᱩᱝ ᱨᱮᱜᱮ ᱛᱟᱦᱮᱱᱟ ᱥᱮ ᱜᱨᱟᱣᱩᱱᱰ ᱡᱤᱨᱳ ᱨᱮᱦᱚᱸ ᱱᱚᱣᱟ ᱨᱮᱱᱟᱜ ᱯᱨᱚᱵᱷᱟᱵᱽ ᱵᱚᱱ ᱧᱮᱞ ᱧᱟᱢᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ ᱱᱤᱛ ᱦᱟᱹᱵᱤᱡ ᱛᱮ ᱡᱚᱦᱟᱨ᱾